ᱜᱷᱟᱴᱥᱤᱞᱟᱹ ᱤᱞᱮᱠᱥᱚᱱ ᱥᱮᱴᱮᱨ ᱮᱱᱟ, ᱠᱷᱟᱹᱞᱤ ᱱᱤᱛᱚᱜ ᱫᱚ ᱵᱷᱟᱥᱚᱱ ᱟᱸᱡᱚᱢ ᱯᱮ᱾ ये यूपी नहीं है, ये झारखंड है, झारखंड। और अगर यहाँ चलेगी तो हमारी महागठबंधन की विकास की गाड़ी चलेगी। ᱛᱚ ᱟᱸᱡᱚᱢ ᱠᱮᱜᱼᱟ ᱯᱮ, ᱟᱨ ᱞᱟᱛᱟᱨ ᱨᱮ ᱡᱟᱦᱟᱸ ᱢᱤᱫᱴᱤᱡ ᱵᱷᱤᱰᱤᱭᱳ ᱠᱞᱤᱯ ᱱᱤᱛᱚᱜ ᱪᱟᱹᱞᱩᱜ ᱠᱟᱱᱟ, ᱱᱚᱣᱟ ᱧᱮᱞ ᱯᱮ᱾ हम लोग को स्कॉलरशिप नहीं मिलेगा तो हम लोग फी पेमेंट कैसे करेंगे? ᱪᱮᱫ ᱮ ᱞᱟᱹᱭᱮᱜᱼᱟ ᱱᱩᱭ ᱢᱮᱰᱟᱢ ᱴᱟᱜ ᱱᱟᱦᱟᱜ ᱠᱚᱞᱯᱚᱱᱟ ᱥᱚᱨᱮᱱ, ᱡᱮ ᱢᱟᱦᱟᱜᱚᱴᱵᱚᱱᱫᱷᱚᱱ ᱠᱤ ᱵᱤᱠᱟᱥ ᱠᱤ ᱜᱟᱹᱰᱤ ᱪᱚᱞᱮᱜᱤ᱾ ᱵᱤᱠᱟᱥ ᱠᱤ ᱜᱟᱹᱰᱤ ᱫᱚ ᱢᱟᱦᱟᱜᱚᱴᱵᱚᱱᱫᱷᱚᱱ ᱨᱮᱱᱟᱜ ᱫᱚ ᱵᱟᱭ ᱪᱟᱞᱟᱜ ᱠᱟᱱᱟ᱾ ᱵᱤᱠᱟᱥ ᱨᱮᱱᱟᱜ ᱜᱟᱹᱰᱤ ᱫᱚ ᱪᱟᱞᱟᱜ ᱠᱟᱱᱟ ᱡᱟᱦᱟᱸᱭ ᱥᱣᱟᱥᱛᱷ ᱢᱚᱱᱛᱨᱤ ᱠᱟᱱᱟ ᱤᱨᱯᱷᱟᱱ ᱟᱱᱥᱟᱨᱤ, ᱩᱱᱤ ᱠᱚᱲᱟ ᱜᱤᱫᱽᱨᱟᱹ ᱦᱟᱜ᱾ ᱱᱚᱣᱟ ᱧᱮᱞ ᱯᱮ᱾ ᱛᱚ ᱡᱟᱦᱟᱸᱭ ᱢᱚᱱᱛᱨᱤ ᱠᱟᱱᱟᱭ, ᱡᱟᱦᱟᱸᱭ ᱨᱩᱣᱟᱹ ᱦᱟᱹᱥᱩ ᱨᱤᱱᱤᱡ ᱢᱚᱱᱛᱨᱤ ᱠᱟᱱᱟᱭ, ᱩᱱᱤ ᱜᱤᱫᱽᱨᱟᱹ ᱠᱷᱟᱱ ᱫᱚ ᱫᱟᱬᱟᱱᱟᱭ 10ᱴᱤ 12ᱴᱤ ᱜᱤᱫᱽᱨᱟᱹ ᱤᱫᱤ ᱠᱟᱛᱮᱱ᱾ ᱟᱨ ᱥᱟᱫᱷᱟᱨᱚᱱ ᱯᱟᱵᱽᱞᱤᱠ ᱫᱚ ᱱᱚᱝᱠᱟ ᱵᱟᱠᱚ ᱧᱟᱢ ᱡᱚᱝᱟᱜ ᱠᱟᱱᱟ, ᱢᱟᱱᱮ ᱦᱚᱥᱯᱤᱴᱟᱞ ᱨᱮ ᱡᱟᱭᱜᱟ ᱥᱮ ᱢᱤᱫᱴᱤᱡ ᱥᱩᱵᱤᱫᱷᱟ ᱫᱷᱟᱨᱟ ᱵᱮᱵᱚᱥᱛᱷᱟ ᱵᱟᱠᱚ ᱧᱟᱢᱮᱜᱼᱟ᱾ ᱱᱩᱭ ᱢᱤᱫᱴᱤᱡ ᱱᱚᱣᱟ ᱵᱷᱤᱰᱤᱭᱳ ᱧᱮᱞ ᱯᱮ, ᱡᱮ ᱵᱟᱝᱟ ᱦᱚᱥᱯᱤᱴᱟᱞ ᱵᱟᱦᱨᱮ ᱨᱮ ᱜᱤᱫᱽᱨᱟᱹ ᱦᱩᱭᱩᱜ ᱠᱟᱱ ᱛᱟᱭᱟᱭ, ᱦᱚᱥᱯᱤᱴᱟᱞ ᱵᱟᱦᱨᱮ ᱨᱮ, ᱡᱚᱵᱠᱤ ᱦᱚᱥᱯᱤᱴᱟᱞ ᱨᱮ ᱵᱮᱰ ᱯᱟᱨᱡᱟᱛ ᱵᱟᱹᱱᱩᱜ ᱠᱟᱣᱟ᱾ ᱛᱤᱱᱟᱹᱜ ᱵᱮᱥ ᱵᱮᱵᱚᱥᱛᱷᱟᱭ ᱵᱮᱱᱟᱣ ᱠᱟᱣᱟ᱾ ᱪᱮᱫᱟᱜ ᱥᱮ ᱟᱠᱚᱨᱮᱱ ᱜᱤᱫᱽᱨᱟᱹ ᱠᱚ ᱟᱥᱮᱱ ᱠᱚᱣᱟ ᱛᱚ ᱱᱩᱠᱩ ᱫᱚ ᱜᱟᱹᱰᱤ ᱛᱮ, ᱡᱟᱦᱟᱸᱭ ᱢᱟᱦᱟᱜᱚᱴᱵᱚᱱᱫᱷᱚᱱ ᱠᱤ ᱥᱚᱨᱠᱟᱨ ᱠᱤ ᱵᱤᱠᱟᱥ ᱠᱤ ᱜᱟᱹᱰᱤ ᱫᱚᱲᱤ, ᱵᱤᱠᱟᱥ ᱠᱤ ᱜᱟᱹᱰᱤ ᱫᱚ ᱵᱟᱭ ᱫᱟᱹᱲᱟ᱾ ᱢᱟᱦᱟᱜᱚᱴᱵᱚᱱᱫᱷᱚᱱ ᱥᱚᱨᱠᱟᱨ ᱨᱤᱱ ᱥᱮ ᱟᱯᱮ ᱨᱤᱱ ᱜᱤᱫᱽᱨᱟᱹ ᱠᱚ ᱜᱟᱹᱰᱤ ᱛᱮᱯᱮ ᱫᱟᱬᱟ ᱦᱚᱪᱚ ᱠᱚᱣᱟ, ᱟᱨ ᱱᱚᱝᱠᱟ ᱨᱩᱣᱟᱹ ᱦᱟᱹᱥᱩ ᱦᱚᱲ ᱫᱚ ᱥᱚᱲᱚᱠ ᱨᱮᱠᱚ ᱜᱤᱫᱽᱨᱟᱹ ᱠᱚᱣᱟ, ᱥᱮ ᱦᱚᱥᱯᱤᱴᱟᱞ ᱨᱮ ᱵᱮᱰ ᱵᱟᱠᱚ ᱧᱟᱢᱟ, ᱥᱮ ᱴᱮᱢᱯᱩ ᱨᱤᱡᱟᱨᱵᱷ ᱠᱟᱛᱮ ᱦᱚᱥᱯᱤᱴᱟᱞ ᱦᱤᱡᱩᱜ ᱦᱩᱭᱩᱜ ᱛᱟᱠᱚᱣᱟ, ᱢᱤᱫᱴᱤᱡ ᱮᱢᱵᱩᱞᱮᱱᱥ ᱵᱟᱠᱚ ᱧᱟᱢᱟ᱾ ᱱᱚᱜᱼᱚ ᱱᱟ ᱵᱮᱵᱚᱥᱛᱷᱟ ᱵᱮᱱᱟᱣ ᱠᱟᱛᱮ ᱯᱮ ᱫᱚᱦᱚ ᱟᱠᱟᱫᱼᱟ ᱟᱯᱮ᱾ ᱟᱨ ᱱᱚᱣᱟ ᱢᱤᱫᱴᱤᱡ ᱧᱮᱞ ᱯᱮ ᱵᱷᱤᱰᱤᱭᱳ ᱠᱞᱤᱯ, ᱡᱟᱦᱟᱸ ᱫᱚ ᱱᱩᱭ ᱵᱟᱹᱵᱩ ᱠᱚᱲᱟ ᱥᱠᱩᱞᱮ ᱦᱤᱡᱩᱜ ᱥᱮᱱᱚᱜ ᱠᱟᱱᱟ ᱜᱟᱰᱟ ᱯᱟᱨᱚᱢ ᱠᱟᱛᱮᱱ᱾ ᱟᱨ ᱱᱚᱝᱠᱟ ᱛᱮ ᱦᱤᱡᱩᱜ ᱥᱮᱱᱚᱜ ᱞᱟᱜᱟᱱ ᱢᱤᱫᱴᱤᱡ ᱯᱚᱦᱚᱞ ᱵᱟᱯᱮ ᱵᱮᱱᱟᱣ ᱫᱟᱲᱮᱭᱟᱜ ᱠᱟᱱᱟ᱾ ᱪᱮᱫ ᱮᱢ ᱞᱟᱹᱭᱟ? ᱵᱤᱠᱟᱥ ᱠᱤ ᱜᱟᱹᱰᱤ ᱫᱚᱣᱲᱮᱜᱤ᱾ ᱟᱨ ᱱᱩᱠᱩ ᱫᱚ ᱱᱚᱝᱠᱟᱱ ᱦᱚᱲ ᱠᱟᱱᱟ ᱠᱚ, ᱥᱮ ᱦᱮᱢᱚᱱᱛ ᱥᱚᱨᱮᱱ ᱥᱮ ᱠᱚᱞᱯᱚᱱᱟ ᱥᱚᱨᱮᱱ ᱥᱮ JMM party ᱥᱮ ᱱᱩᱠᱩ ᱢᱟᱦᱟᱜᱚᱴᱵᱚᱱᱫᱷᱚᱱ ᱡᱟᱦᱟᱸ ᱛᱤᱱᱟᱹᱜ ᱢᱮᱱᱟᱜ ᱟᱠᱟᱫ ᱠᱚᱣᱟ ᱡᱷᱟᱲᱠᱷᱚᱸᱰ ᱨᱮ, ᱱᱩᱠᱩ ᱫᱚ ᱱᱚᱝᱠᱟᱱ ᱦᱚᱲ ᱠᱟᱱᱟ ᱠᱚ ᱡᱟᱦᱟᱸ ᱫᱚ ᱢᱤᱢᱤᱫᱴᱟᱹᱜ ᱟᱹᱛᱩ ᱨᱮ ᱥᱮ ᱯᱨᱚᱛᱮᱠ ᱜᱟᱱ ᱟᱹᱛᱩ ᱨᱮ ᱱᱚᱝᱠᱟᱱ ᱦᱚᱲ ᱵᱟᱹᱱᱩᱜ ᱟᱠᱟᱫ ᱠᱚᱣᱟ, ᱡᱟᱦᱟᱸᱭ ᱫᱚ ᱦᱟᱱᱟ ᱚᱲᱟᱜ ᱨᱮᱱᱟᱜ ᱠᱟᱛᱷᱟᱭ ᱟᱸᱡᱚᱢ ᱠᱮᱜᱼᱟ, ᱱᱟᱣᱟ ᱚᱲᱟᱜ ᱨᱮᱱᱟᱜ ᱠᱟᱛᱷᱟᱭ ᱟᱸᱡᱚᱢ ᱠᱮᱜᱼᱟ, ᱦᱟᱹᱱᱤᱭᱟᱜ ᱠᱟᱛᱷᱟ ᱦᱟᱸᱰᱮ ᱞᱟᱹᱭᱟᱭ, ᱱᱟᱹᱭᱟᱜ ᱠᱟᱛᱷᱟ ᱱᱟᱰᱮ ᱞᱟᱹᱭᱟᱭ, ᱩᱱᱤ ᱫᱚ ᱚᱱᱠᱟ ᱜᱮᱭᱟᱭ, ᱱᱷᱟᱝᱠᱟ ᱜᱮᱭᱟᱭ᱾ ᱟᱨᱮ, ᱟᱢ ᱪᱮᱫ ᱟᱠᱟᱱᱟᱢ ᱚᱱᱟ ᱞᱟᱹᱭ ᱢᱮ᱾ ᱟᱢ ᱡᱮ UP ᱨᱮᱱᱟᱜ ᱮᱢ ᱠᱟᱛᱷᱟᱭᱮᱜᱼᱟ ᱱᱚᱰᱮ ᱡᱷᱟᱲᱠᱷᱚᱸᱰ ᱨᱮ, UP ᱫᱚ ᱚᱠᱚᱭ ᱧᱮᱞ ᱠᱟᱜᱼᱟ ᱡᱷᱟᱲᱠᱷᱚᱸᱰ ᱨᱤᱱᱤᱡ ᱦᱚᱲ? ᱥᱮ UP ᱥᱟᱞᱟᱜ ᱡᱷᱟᱲᱠᱷᱚᱸᱰ ᱨᱤᱱ ᱦᱚᱲᱟᱜ ᱪᱮᱫ ᱞᱮᱱᱟ ᱫᱮᱱᱟ? ᱟᱢ ᱤᱭᱩᱯᱤ ᱨᱮᱱᱟᱜ ᱠᱟᱛᱷᱟ ᱪᱮᱫᱟᱜ ᱮᱢ ᱞᱟᱹᱭᱟ ᱱᱚᱰᱮ ᱡᱷᱟᱲᱠᱷᱚᱸᱰ ᱨᱮ? ᱡᱷᱟᱲᱠᱷᱚᱸᱰ ᱨᱮ ᱛᱮᱦᱮᱧ ᱫᱷᱟᱹᱵᱤᱡ ᱛᱮ ᱪᱮᱫ ᱮᱢ ᱪᱤᱠᱟᱹ ᱟᱠᱟᱫ, ᱚᱱᱟ ᱠᱟᱛᱷᱟ ᱞᱟᱹᱭ ᱢᱮ᱾ ᱟᱯᱮ ᱟᱹᱰᱤ ᱜᱟᱱ ᱦᱚᱲ ᱱᱚᱝᱠᱟ ᱢᱮᱱᱟᱜ ᱟᱠᱟᱫ ᱯᱮᱭᱟ, ᱦᱮᱢᱚᱱᱛ ᱥᱚᱨᱮᱱ ᱥᱮ ᱠᱚᱞᱯᱚᱱᱟ ᱥᱚᱨᱮᱱ ᱡᱷᱟᱲᱠᱷᱚᱸᱰ ᱢᱩᱠᱛᱤ ᱢᱳᱨᱪᱟ ᱟᱸᱡᱚᱢ ᱞᱮᱠᱷᱟᱱ ᱜᱮ ᱞᱟᱹᱭ ᱯᱮ ᱡᱤᱱᱫᱟᱵᱟᱫ, ᱡᱤᱱᱫᱟᱵᱟᱫ᱾ ᱟᱨ ᱱᱚᱝᱠᱟ ᱠᱚ ᱵᱷᱟᱥᱚᱱ ᱦᱚᱴᱚ ᱠᱟᱜᱼᱟ, ᱡᱮᱢᱚᱱ ᱱᱟᱰᱮ ᱥᱩᱱᱩᱢ ᱠᱚ ᱞᱟᱜᱟᱣ ᱦᱚᱴᱚ ᱠᱟᱜᱼᱟ, ᱢᱚᱱᱮᱭᱟᱢ ᱡᱮ ᱵᱟᱝᱟ ᱟᱹᱰᱤ ᱵᱮᱥ ᱮ ᱠᱟᱹᱢᱤᱭᱟ᱾ ᱛᱮᱦᱮᱧ ᱫᱷᱟᱹᱵᱤᱡ ᱛᱮ ᱡᱷᱟᱲᱠᱷᱚᱸᱰ ᱥᱚᱨᱠᱟᱨ ᱩᱫᱩᱜ ᱟᱛᱮ ᱞᱟᱹᱭ ᱫᱟᱲᱮᱭᱟᱜᱼᱟ, ᱱᱚᱣᱟ ᱥᱮ ᱚᱱᱟ ᱤᱧ ᱠᱟᱹᱢᱤ ᱠᱟᱹᱧ ᱟᱨ ᱱᱚᱣᱟ ᱠᱟᱹᱢᱤ ᱫᱟᱨᱟᱭ ᱛᱮ ᱯᱟᱵᱽᱞᱤᱠᱟᱜ ᱵᱮᱥ ᱦᱩᱭᱩᱜ ᱠᱟᱱᱟ? ᱵᱟᱝᱟ, ᱚᱱᱟ ᱠᱚᱫᱚ ᱵᱟᱝᱟ᱾ ᱚᱱᱟ ᱠᱷᱟᱹᱛᱤᱨ ᱤᱧ ᱢᱮᱱᱟ, ᱡᱟᱹᱛ ᱯᱟᱹᱛ ᱧᱮᱞ ᱠᱟᱛᱮ ᱫᱚ ᱵᱷᱳᱴ ᱟᱞᱚᱢ ᱮᱢᱟ ᱠᱚᱣᱟ᱾ ᱟᱞᱚᱢ ᱢᱚᱱᱮᱭᱟ ᱡᱮ ᱵᱟᱝᱟ ᱱᱩᱭ ᱫᱚ ᱵᱚᱭᱦᱟ ᱠᱟᱱ ᱛᱤᱧᱟᱭ ᱢᱮᱱᱛᱮ᱾ ᱦᱮᱢᱚᱱᱛ ᱥᱚᱨᱮᱱ ᱡᱟᱦᱟᱸ ᱟᱹᱛᱩ ᱨᱮ ᱡᱚᱱᱢᱚ ᱟᱠᱟᱱᱟᱭ, ᱚᱱᱟ ᱟᱹᱛᱩ ᱵᱟᱭ ᱥᱩᱫᱷᱟᱹᱨ ᱫᱟᱲᱮ ᱟᱠᱟᱣᱟ ᱛᱮᱦᱮᱧ ᱫᱷᱟᱹᱵᱤᱡ ᱛᱮ᱾ ᱛᱚ ᱡᱷᱟᱲᱠᱷᱚᱸᱰ ᱫᱚ ᱪᱮᱫ ᱮ ᱥᱩᱫᱷᱟᱹᱨᱟ ᱱᱩᱭ? ᱱᱩᱠᱩ ᱫᱚ ᱠᱷᱟᱹᱞᱤ ᱯᱟᱠᱤᱴ ᱢᱟᱨ ᱠᱟᱱᱟ ᱠᱚ᱾ ᱱᱚᱣᱟᱭ ᱞᱟᱹᱭ ᱞᱟᱜᱼᱟ ᱥᱮ ᱦᱮᱢᱚᱱᱛ ᱥᱚᱨᱮᱱ? ᱱᱚᱣᱟ ᱠᱟᱛᱷᱟ ᱦᱮᱢᱚᱱᱛ ᱥᱚᱨᱮᱱ ᱮ ᱞᱟᱹᱭ ᱞᱟᱜᱼᱟ ᱥᱮ ᱡᱮ ᱵᱟᱝᱟ ᱱᱩᱠᱩ ᱫᱚ ᱯᱟᱠᱤᱴ ᱢᱟᱨ ᱠᱟᱱᱟ ᱠᱚ, ᱡᱚᱵᱠᱤ ᱠᱟᱱᱟᱭ ᱫᱚ ᱟᱡ, ᱦᱟᱥᱟ ᱨᱤᱱᱤᱡ ᱫᱟᱞᱟᱞ ᱠᱟᱱᱟᱭ ᱟᱡ᱾ ᱟᱨ ᱡᱩᱫᱤ ᱡᱟᱦᱟᱸᱭ ᱵᱷᱳᱴ ᱯᱮ ᱮᱢᱟ ᱠᱚ ᱠᱟᱱᱟ ᱜᱷᱟᱴᱥᱤᱞᱟᱹ ᱤᱞᱮᱠᱥᱚᱱ ᱨᱮ, ᱮᱱᱠᱷᱟᱱ ᱫᱚ ᱡᱟᱦᱟᱸᱭ ᱩᱢᱢᱤᱫᱣᱟᱨ ᱠᱟᱱᱟᱭ ᱩᱱᱤ ᱠᱩᱞᱤᱭᱮ ᱯᱮ, ᱟᱢᱟᱜ ᱪᱮᱫ ᱮᱢ ᱪᱤᱠᱟᱹᱭᱟ ᱡᱩᱫᱤ ᱟᱢ ᱞᱮ ᱫᱟᱲᱮ ᱦᱚᱪᱚ ᱢᱮᱭᱟ? ᱟᱨ ᱡᱩᱫᱤ ᱩᱱᱤ ᱡᱟᱦᱟᱱᱟᱜ ᱣᱟᱫᱟ ᱠᱟᱛᱮ ᱫᱟᱲᱮᱭᱮᱱᱟᱭ ᱟᱨ ᱡᱩᱫᱤ ᱛᱟᱭᱚᱢ ᱛᱮ ᱵᱟᱭ ᱠᱟᱹᱢᱤ ᱞᱟ, ᱩᱱᱤ ᱪᱮᱛᱟᱱ ᱨᱮ ᱠᱚᱥᱪᱮᱱ ᱨᱟᱠᱟᱵ ᱯᱮ, ᱛᱚᱵᱮ ᱨᱮᱥᱮ ᱵᱷᱳᱴ ᱫᱚ᱾ ᱟᱨ ᱵᱟᱝᱠᱷᱟᱱ ᱱᱚᱝᱠᱟᱱ ᱱᱮᱛᱟ ᱫᱚ ᱦᱤᱡᱩᱜ ᱟᱠᱚ 40-50 ᱞᱟᱠᱷ ᱨᱮᱱᱟᱜ ᱜᱟᱹᱰᱤ ᱛᱮ, ᱦᱚᱨᱚᱜᱟ ᱠᱚ 60-70 ᱦᱟᱡᱟᱨ ᱨᱮᱱᱟᱜ ᱪᱚᱥᱢᱟ, ᱟᱨ ᱠᱚ ᱞᱟᱹᱭᱟ ᱡᱮ ᱵᱟᱝᱟ ᱡᱷᱟᱲᱠᱷᱚᱸᱰ ᱨᱮᱱᱟᱜ ᱵᱮᱥ ᱞᱮ ᱠᱟᱹᱢᱤᱭᱟ᱾ ᱵᱮᱥ ᱫᱚ ᱡᱷᱟᱲᱠᱷᱚᱸᱰ ᱨᱮᱱᱟᱜ ᱵᱟᱯᱮ ᱠᱟᱹᱢᱤᱭᱟ, ᱠᱟᱹᱢᱤ ᱟᱯᱮ ᱟᱯᱮ ᱨᱮᱱ ᱜᱤᱫᱽᱨᱟᱹᱣᱟᱜ ᱵᱮᱥ᱾ ᱡᱷᱟᱲᱠᱷᱚᱸᱰ ᱨᱮᱱ ᱦᱚᱲᱟᱜ ᱪᱮᱫ ᱛᱮᱦᱮᱧ ᱫᱷᱟᱹᱵᱤᱡ ᱛᱮ ᱵᱮᱥ ᱯᱮ? ᱥᱤᱠᱪᱷᱟ ᱵᱟᱯᱮ ᱵᱮᱥ ᱫᱟᱲᱮ ᱠᱟᱣᱟ, ᱥᱣᱟᱥᱛᱷ ᱵᱟᱯᱮ ᱵᱮᱥ ᱫᱟᱲᱮ ᱠᱟᱣᱟ, ᱨᱳᱰ ᱵᱟᱯᱮ ᱵᱮᱥ ᱫᱟᱲᱮ ᱠᱟᱣᱟ, ᱢᱤᱢᱤᱫᱴᱮᱡ ᱟᱹᱛᱩ ᱨᱮ ᱫᱟᱜ ᱵᱟᱹᱱᱩᱜ ᱟᱱᱟ ᱥᱚᱴᱷᱤᱠ ᱫᱷᱟᱨᱟᱛᱮ, ᱰᱷᱮᱠᱚᱡ ᱵᱟᱯᱮ ᱵᱮᱱᱟᱣ ᱫᱟᱲᱮ ᱠᱟᱣᱟ, ᱢᱤᱢᱤᱫᱴᱮᱡ ᱟᱹᱛᱩ ᱨᱮ ᱠᱟᱨᱮᱱᱴ ᱵᱟᱹᱱᱩᱜ ᱟᱱᱟ ᱥᱚᱴᱷᱤᱠ ᱫᱷᱟᱨᱟᱛᱮ, ᱪᱮᱫ ᱟᱯᱮ ᱵᱮᱥ ᱯᱮ ᱠᱟᱹᱢᱤᱭᱮᱫᱼᱟ? ᱛᱚ ᱱᱟᱯᱟᱭ ᱫᱚ ᱱᱚᱣᱟ ᱜᱮ ᱱᱟᱯᱟᱭᱚᱜᱼᱟ, ᱡᱩᱫᱤ ᱜᱷᱟᱴᱥᱤᱞᱟᱹ ᱠᱷᱮᱛᱨᱚ ᱨᱮ ᱡᱟᱦᱟᱱᱟᱜ ᱡᱩᱫᱤ ᱠᱟᱹᱢᱤ ᱠᱟᱛᱮᱢ ᱫᱮᱠᱷᱟᱣ ᱫᱟᱲᱮᱭᱟᱜᱼᱟ, ᱥᱮ ᱡᱮᱮᱢᱮᱢ ᱥᱚᱨᱠᱟᱨ ᱡᱟᱦᱟᱱᱟᱜ ᱠᱟᱹᱢᱤ ᱠᱟᱛᱮ ᱫᱮᱠᱷᱟᱣ ᱫᱟᱲᱮᱭᱟᱜᱼᱟᱭ, ᱮᱱᱠᱷᱟᱱ ᱜᱮ ᱱᱚᱝᱠᱟ ᱨᱮᱞᱤ ᱢᱮ ᱟᱨ ᱱᱚᱝᱠᱟ ᱥᱴᱮᱡᱽ ᱠᱷᱚᱱᱟᱜ ᱦᱚᱲ ᱵᱚᱠᱟ ᱵᱮᱱᱟᱣ ᱠᱚᱢᱮ᱾ ᱵᱟᱝᱠᱷᱟᱱ ᱫᱚ ᱤᱭᱩᱯᱤ ᱨᱮᱱᱟᱜ ᱠᱩᱠᱢᱩ ᱫᱮᱠᱷᱟᱣ ᱠᱟᱛᱮ ᱡᱷᱟᱲᱠᱷᱚᱸᱰ ᱨᱮᱱᱟᱜ ᱰᱮᱵᱷᱞᱚᱯᱢᱮᱱᱴ ᱫᱚ ᱟᱞᱚᱢ ᱟᱥᱟᱭᱟ᱾